ᱥᱟᱨ, ᱪᱮᱫ ᱵᱤᱱ ᱡᱚᱢᱟ ᱞᱟᱹᱭ ᱵᱤᱱ, ᱡᱤᱞ ᱥᱮ ᱦᱟᱹᱠᱩ? ᱡᱤᱞ ᱦᱟᱹᱠᱩ ᱵᱟᱫ ᱠᱟᱛᱮ ᱱᱚᱰᱮ ᱫᱚ ᱫᱟᱠᱟ ᱠᱚᱫᱚ ᱵᱟᱝ ᱧᱟᱢᱚᱜ ᱛᱮ? ᱫᱟᱠᱟ ᱠᱚᱫᱚ ᱧᱟᱢᱚᱜ ᱜᱮᱭᱟ, ᱢᱮᱱᱠᱷᱟᱱ ᱩᱛᱩ ᱪᱮᱫ ᱵᱤᱱ ᱡᱚᱢᱟ? ᱩᱛᱩ ᱫᱚ ᱠᱟᱴᱠᱚᱢ ᱨᱤᱫ ᱟᱨ ᱟᱢᱲᱟ ᱨᱟᱥᱮ᱾ ᱵᱟᱝᱟ ᱥᱟᱨ, ᱚᱱᱟ ᱠᱚᱫᱚ ᱵᱟᱝ ᱧᱟᱢᱚᱜᱼᱟ᱾ ᱫᱟᱢ ᱫᱟᱢ ᱡᱤᱱᱤᱥ ᱞᱟᱹᱭ ᱵᱤᱱ᱾ ᱫᱟᱢ ᱫᱟᱢ ᱡᱤᱱᱤᱥ ᱱᱚᱰᱮ ᱫᱚ ᱧᱟᱢᱚᱜᱼᱟ, ᱫᱟᱠᱟ ᱩᱛᱩ ᱫᱚ ᱵᱟᱝ ᱧᱟᱢᱚᱜ ᱛᱮ? ᱥᱟᱨ, ᱫᱟᱠᱟ ᱩᱛᱩ ᱠᱟᱛᱷᱟ ᱜᱮᱞᱤᱧ ᱢᱮᱱᱮᱜᱼᱟ, ᱱᱚᱰᱮ ᱫᱚ ᱠᱳᱣᱟᱞᱤᱴᱤᱭᱟᱜ ᱧᱟᱢᱚᱜᱼᱟ᱾ ᱚ, ᱠᱳᱣᱟᱞᱤᱴᱤ? ᱛᱚᱵᱮ ᱱᱚᱰᱮ ᱢᱟ ᱩᱛᱩ ᱠᱚᱨᱮ ᱥᱚᱱᱟ ᱨᱩᱯᱟᱹ ᱯᱮ ᱢᱮᱥᱟᱣᱟᱜ ᱠᱟᱱᱟ᱾ ᱵᱟᱝᱟ ᱥᱟᱨ, ᱚᱱᱟ ᱠᱚᱫᱚ ᱵᱟᱝᱟ, ᱢᱟᱱᱮ ᱱᱚᱰᱮ ᱫᱟᱠᱟ ᱩᱛᱩ ᱨᱮᱱᱟᱜ ᱫᱟᱢ ᱰᱷᱮᱨ ᱜᱮᱭᱟ᱾ ᱚᱦᱚ, ᱰᱷᱮᱨ ᱜᱮᱭᱟ? ᱛᱚᱵᱮ ᱴᱷᱤᱠ ᱜᱮᱭᱟ, ᱫᱩ, ᱦᱟᱺᱰᱤ ᱨᱮᱦᱚᱸ 5 ᱴᱟᱠᱟ ᱨᱮᱱᱟᱜ ᱟᱹᱜᱩᱣᱟᱹᱧ ᱢᱮ᱾ ᱥᱟᱨ, ᱱᱚᱰᱮ ᱫᱚ ᱦᱟᱺᱰᱤ ᱠᱚᱫᱚ ᱵᱟᱝ ᱧᱟᱢᱚᱜᱼᱟ, ᱚᱱᱟ ᱞᱟᱹᱜᱤᱫ ᱫᱚ ᱦᱟᱺᱰᱤ ᱵᱷᱟᱹᱴᱤ ᱥᱮᱱ ᱦᱩᱭᱩᱜᱼᱟ᱾ ᱦᱟᱺᱰᱤ ᱵᱷᱟᱹᱴᱤ ᱫᱚ ᱱᱚᱣᱟ ᱥᱩᱨ ᱨᱮ ᱚᱠᱟᱨᱮ ᱢᱮᱱᱟᱜ ᱛᱮ? ᱚᱱᱟ ᱫᱚ ᱥᱟᱨ, ᱦᱟᱺᱰᱤ ᱵᱷᱟᱹᱴᱤ ᱵᱟᱞᱟ ᱜᱮᱠᱚ ᱢᱮᱱ ᱫᱟᱲᱮᱭᱟᱜᱼᱟ᱾ ᱛᱚᱵᱮ ᱟᱢ ᱫᱚ ᱪᱮᱫ ᱮᱢ ᱢᱮᱱ ᱫᱟᱲᱮᱭᱟᱜᱼᱟ? ᱥᱟᱨ, ᱟᱹᱵᱤᱱᱟᱜ ᱠᱩᱞᱤ ᱨᱮᱱᱟᱜ ᱛᱮᱞᱟ ᱫᱚ ᱵᱟᱹᱧ ᱮᱢ ᱫᱟᱲᱮᱭᱟᱜᱼᱟ᱾ ᱤᱧ ᱫᱚ ᱮᱢ ᱮᱢ ᱛᱤᱧ ᱞᱟᱸᱜᱟ ᱪᱟᱵᱟᱭᱮᱱᱟ᱾ ᱟᱨᱮ, ᱟᱨᱮ, ᱟᱞᱚᱢ ᱨᱟᱜᱟ, ᱡᱟᱦᱟᱱᱟᱜ ᱜᱮ ᱢᱮᱱ ᱢᱮ᱾ ᱥᱟᱨ, ᱵᱚᱦᱚᱜ ᱠᱚ ᱠᱷᱟᱨᱟᱯ ᱪᱟᱵᱟᱭᱮᱱ ᱛᱤᱧᱟ᱾ ᱟᱹᱵᱤᱱ ᱞᱚᱜᱚᱱ ᱱᱚᱰᱮ ᱠᱷᱚᱡ ᱚᱰᱚᱠᱚᱜ ᱵᱤᱱ᱾ ᱟᱫᱚ ᱯᱟᱹᱪᱷᱞᱟᱹ ᱫᱩᱣᱟᱹᱨ ᱛᱤᱧ ᱚᱰᱚᱠᱚᱜᱼᱟ ᱥᱮ ᱢᱟᱲᱟᱝ ᱫᱩᱣᱟᱹᱨ ᱛᱮ? ᱠᱟᱸᱛ ᱨᱟᱹᱯᱩᱫ ᱠᱟᱛᱮᱫ ᱚᱰᱚᱠᱚᱜ ᱢᱮᱭᱟ ᱯᱟᱜᱽᱞᱟ᱾ ᱟᱫᱚ ᱠᱟᱸᱛ ᱫᱚ JCB ᱛᱤᱧ ᱴᱷᱮᱞᱟᱣ ᱨᱟᱹᱯᱩᱫᱟ ᱥᱮ ᱛᱷᱟᱹᱭᱟᱹ ᱛᱮ? ᱟᱢᱟᱜ ᱵᱚᱦᱚᱜ ᱛᱮ ᱴᱷᱮᱞᱟᱣ ᱨᱟᱹᱯᱩᱫ ᱢᱮ, ᱤᱧ ᱫᱩᱧ ᱜᱩᱡᱩᱜᱼᱟ᱾ ᱵᱚᱦᱚᱜ ᱛᱮ ᱴᱷᱮᱞᱟᱣ ᱨᱟᱹᱯᱩᱫ ᱞᱮᱠᱷᱟᱱ ᱵᱚᱦᱚᱜ ᱯᱚᱥᱟᱜᱚᱜ ᱛᱤᱧᱟ, ᱰᱟᱠᱛᱚᱨ ᱠᱷᱟᱱᱟ ᱫᱚ ᱚᱠᱚᱭ ᱤᱫᱤᱭᱤᱧᱟ? ᱮᱭᱟ, ᱰᱟᱠᱛᱚᱨ ᱠᱷᱟᱱᱟ ᱫᱚ ᱟᱢ ᱵᱟᱵᱟᱭ ᱤᱫᱤ ᱢᱮᱭᱟᱭ, ᱵᱩᱡᱷᱟᱹᱣ? ᱤᱧ ᱵᱟᱵᱟ ᱢᱟ ᱵᱟᱹᱱᱩᱜ ᱮᱭᱟ, ᱪᱤᱠᱟᱹᱛᱮ ᱤᱫᱤᱭᱤᱧᱟᱭ? ᱦᱟᱨᱴ ᱮᱴᱮᱠ ᱠᱚ ᱧᱟᱢ ᱩᱛᱟᱹᱨ ᱠᱤᱫᱤᱧᱟ ᱟᱢᱟᱜ ᱠᱟᱛᱷᱟ ᱟᱸᱡᱚᱢ ᱛᱮ ᱤᱧ ᱫᱚ᱾ ᱤᱧ ᱫᱚ ᱟᱫᱚ ᱵᱟᱹᱧ ᱛᱟᱦᱮᱱᱟ ᱟᱢ ᱴᱷᱮᱡ, ᱤᱧ ᱫᱩᱧ ᱪᱟᱞᱟᱣ ᱞᱮᱱ ᱜᱮ, ᱵᱟᱠᱷᱟᱡ ᱤᱧ ᱜᱚᱡ ᱩᱛᱟᱹᱨᱚᱜᱼᱟ᱾ ᱟᱨᱮ, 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 ᱦᱟᱯᱮ ᱥᱮ, ᱪᱮᱫ ᱮᱢ ᱞᱚᱜᱚᱱᱚᱜ ᱠᱟᱱᱟ? ᱠᱟᱛᱷᱟ ᱟᱸᱡᱚᱢ ᱛᱟᱨᱟᱭ ᱢᱮ᱾ ᱚᱠᱚᱭ ᱯᱮ ᱢᱮᱱ ᱫᱟᱲᱮᱭᱟᱜᱼᱟ, ᱯᱷᱟᱭᱤᱵᱷ ᱥᱴᱟᱨ ᱦᱳᱴᱮᱞ ᱢᱟ ᱜᱚᱴᱟ ᱫᱩᱱᱤᱭᱟᱹ ᱨᱮ ᱢᱮᱱᱟᱜᱼᱟ, ᱯᱷᱟᱭᱤᱵᱷ ᱥᱴᱟᱨ ᱦᱟᱺᱰᱤ ᱵᱷᱟᱹᱴᱤ ᱢᱮᱱᱟᱜᱼᱟ ᱥᱮ ᱵᱟᱝᱟ?